ᱪᱮᱞᱮ, ᱫᱷᱤᱨᱤ ᱯᱮ ᱫᱤᱯᱤᱞᱮᱜᱼᱟ ᱵᱟᱝ? ᱦᱳᱭ ᱵᱟᱹᱵᱩ᱾ ᱟᱪᱪᱷᱟ᱾ ᱢᱟᱹᱰᱤ ᱫᱟᱜ ᱠᱚᱫᱚ ᱵᱤᱱ ᱧᱩ ᱪᱟᱵᱟ ᱠᱮᱜᱼᱟ? ᱧᱩ ᱪᱟᱵᱟ ᱠᱮᱜᱼᱟ ᱞᱤᱧ ᱵᱟᱹᱵᱩ᱾ ᱟᱪᱪᱷᱟ᱾ ᱟᱹᱰᱤ ᱱᱤᱨᱜᱷᱟᱹᱛ ᱫᱷᱤᱨᱤ ᱵᱤᱱ ᱫᱤᱯᱤᱞ ᱡᱟᱣᱨᱟ ᱠᱮᱜᱼᱟ᱾ ᱫᱷᱤᱨᱤ ᱛᱮᱜᱮ ᱯᱟᱞᱮ ᱚᱲᱟᱜ ᱯᱮ ᱵᱮᱱᱟᱣᱮᱜᱼᱟ ᱵᱟᱝ? ᱦᱳᱭ, ᱚᱲᱟᱜ ᱜᱮᱞᱮ ᱵᱮᱱᱟᱣᱮᱜᱼᱟ᱾ ᱟᱪᱪᱷᱟ, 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 ᱟᱪᱪᱷᱟ᱾ ᱦᱚᱸ, ᱚᱱᱮ ᱚᱸᱰᱮ ᱯᱟᱞᱮ᱾ ᱵᱩᱰᱷᱤ ᱜᱮ ᱯᱟᱞᱮ ᱡᱚᱛᱚ ᱧᱩ ᱪᱟᱵᱟ ᱠᱮᱜᱼᱟ ᱵᱟᱪᱮ? ᱦᱳᱭ ᱵᱟᱹᱵᱩ᱾ ᱟᱪᱪᱷᱟ, ᱴᱷᱤᱠ ᱜᱮᱭᱟ᱾ ᱟᱪᱪᱷᱟ, ᱢᱟ ᱛᱚᱵᱮ ᱤᱧ ᱦᱚᱸ ᱤᱱᱠᱟᱹ ᱜᱮ ᱥᱮᱱ ᱡᱟᱣᱨᱟ ᱞᱮᱱ ᱜᱤᱧ᱾ ᱦᱳᱭ, ᱢᱟ ᱛᱚᱵᱮ᱾ ᱪᱮᱞᱮ ᱵᱷᱟᱹᱭ ᱠᱟᱲᱮᱭᱟ, ᱦᱩᱲᱩ ᱫᱟᱞ ᱟᱹᱰᱤ ᱫᱩᱢᱠᱟᱹᱢ ᱮᱢ ᱪᱷᱩᱴᱟᱹᱣ ᱟᱠᱟᱱᱟ᱾ ᱟᱨ ᱪᱮᱫ ᱤᱧ ᱪᱤᱠᱟᱹᱭᱟ? ᱚᱲᱟᱜ ᱨᱮᱱᱟᱜ ᱞᱚᱴᱯᱚᱴ ᱟᱨ ᱠᱷᱚᱴᱯᱚᱴ ᱤᱫᱤ ᱠᱟᱛᱮ ᱪᱤᱱᱛᱟᱹ ᱨᱮ ᱢᱤᱱᱟᱹᱧᱟ᱾ ᱦᱳᱭ ᱛᱚᱵᱮ ᱠᱟᱲᱮᱭᱟ, ᱚᱱᱟ ᱠᱟᱹᱢᱤ ᱨᱮᱫᱚ ᱟᱞᱟᱝ ᱦᱚᱸ ᱡᱩᱲ ᱦᱩᱭ ᱟᱞᱟᱝᱟ᱾ ᱟᱨ ᱪᱮᱫ ᱤᱧ ᱪᱤᱠᱟᱹᱭᱟ? ᱚᱲᱟᱜ ᱨᱮᱱᱟᱜ ᱞᱚᱴᱯᱚᱴ ᱟᱨ ᱠᱷᱚᱴᱯᱚᱴ ᱤᱫᱤ ᱠᱟᱛᱮ ᱪᱤᱱᱛᱟᱹ ᱨᱮ ᱢᱤᱱᱟᱹᱧᱟ᱾ ᱪᱮᱫ ᱮᱢ ᱢᱮᱱᱮᱜᱼᱟ? ᱠᱷᱚᱴᱯᱚᱴ ᱟᱨ ᱞᱚᱴᱯᱚᱴ, ᱥᱟᱹᱜᱩᱱ ᱟᱨ ᱥᱩᱯᱟᱹᱲᱤ ᱛᱤᱠᱤᱱᱟᱜ? ᱮᱱᱠᱷᱟᱱ ᱞᱚᱜᱚᱱ ᱫᱷᱟᱨᱟ ᱵᱟᱱᱟ ᱦᱚᱲ ᱞᱟᱝ ᱧᱟᱯᱟᱢ ᱦᱚᱪᱚ ᱠᱤᱱᱟ᱾ ᱱᱚᱣᱟ ᱤᱫᱤ ᱠᱟᱛᱮ ᱫᱚ ᱠᱟᱹᱴᱤᱡ ᱥᱩᱢᱤ ᱥᱟᱞᱟᱜ ᱞᱟᱝ ᱜᱟᱯᱟᱞ ᱢᱟᱨᱟᱣ ᱧᱚᱜᱚᱜᱼᱟ᱾ ᱦᱳᱭ, ᱫᱮᱞᱟ ᱛᱚᱵᱮ᱾ ᱫᱮᱞᱟ᱾ ᱟᱪᱪᱷᱟ, ᱢᱟ ᱛᱚᱵᱮ ᱟᱢ ᱫᱚ ᱦᱩᱲᱩ ᱫᱟᱞ ᱦᱟᱛᱟᱲ ᱢᱮ, ᱦᱳᱭ ᱪᱮ? ᱟᱹᱞᱤᱧ ᱦᱟᱸᱜ ᱞᱚᱜᱚᱱ ᱜᱮᱞᱤᱧ ᱨᱩᱣᱟᱹᱲ ᱜᱚᱫᱚᱜ ᱠᱟᱱᱟ᱾ ᱦᱳᱭ, ᱢᱟ᱾ ᱦᱳᱭ, ᱢᱟ᱾ ᱱᱟᱹᱭ ᱱᱟᱰᱮ ᱥᱩᱢᱤ ᱠᱟᱹᱢᱨᱟᱹ ᱡᱚ ᱜᱚᱜᱚᱫ ᱠᱟᱱᱟ᱾ ᱚᱠᱟᱨᱮᱭᱟ? ᱦᱮᱸ ᱥᱩᱢᱤ, ᱪᱮᱫ? ᱥᱩᱯᱟᱹᱲᱤ ᱢᱟ ᱚᱲᱟᱜ ᱨᱮᱠᱚ ᱯᱟᱴᱮᱫ ᱫᱚᱦᱚ ᱟᱠᱟᱫᱮᱭᱟ᱾ ᱤᱧ ᱢᱟ ᱤᱧ ᱜᱮ ᱠᱚᱥᱴᱚᱧ ᱵᱩᱡᱷᱟᱹᱣᱮᱫᱼᱟ᱾ ᱠᱚᱥᱴᱚ ᱢᱟ ᱤᱧ ᱦᱚᱧ ᱵᱩᱡᱷᱟᱹᱣᱮᱫ ᱜᱮᱭᱟ, ᱢᱮᱱᱠᱷᱟᱱ ᱪᱤᱠᱟᱹᱭᱟᱵᱚᱱ ᱭᱟ? ᱪᱤᱠᱟᱹᱭᱟᱵᱚᱱ ᱭᱟ? ᱟᱯᱮ ᱠᱩᱲᱤ ᱦᱚᱯᱚᱱ ᱢᱟ ᱪᱤᱠᱟᱹᱭᱟᱵᱚᱱ ᱭᱟ? ᱪᱤᱠᱟᱹᱭᱟᱵᱚ ᱢᱮᱱ ᱞᱮᱠᱷᱟᱱ ᱜᱟᱱᱚᱜᱼᱟ? ᱥᱟᱹᱜᱩᱱ ᱟᱨ ᱥᱩᱯᱟᱹᱲᱤ ᱵᱚ ᱧᱟᱯᱟᱢ ᱦᱚᱪᱚ ᱠᱤᱱᱟ᱾ ᱪᱤᱠᱟᱹᱭᱮᱱᱟ? ᱪᱤᱠᱟᱹᱭᱮᱱᱟ? ᱥᱩᱯᱟᱹᱲᱤ ᱫᱚᱭᱟ ᱪᱤᱠᱟᱹᱭᱮᱱᱟ? ᱥᱩᱯᱟᱹᱲᱤ ᱫᱚᱭᱟ ᱪᱤᱠᱟᱹᱭᱮᱱᱟ? ᱥᱩᱯᱟᱹᱲᱤ ᱫᱚ ᱪᱤᱠᱟᱹ ᱵᱟᱭ ᱪᱤᱠᱟᱹ ᱟᱠᱟᱱᱟ᱾ ᱤᱧ, ᱠᱟᱲᱤᱭᱟ ᱟᱨ ᱠᱟᱞᱟ ᱞᱮ ᱜᱚᱴᱟ ᱟᱠᱟᱫᱼᱟ ᱞᱮ᱾ ᱵᱤᱴᱤ, ᱟᱞᱚᱢ ᱨᱟᱜᱟ ᱵᱤᱴᱤ, ᱟᱞᱚᱢ ᱨᱟᱜᱟ᱾ ᱟᱢᱟᱜ ᱨᱟᱜ ᱢᱚᱨ ᱧᱮᱞᱛᱮ ᱤᱧ ᱜᱮ ᱢᱚᱡᱽ ᱵᱟᱹᱧ ᱵᱩᱡᱷᱟᱹᱣ ᱮᱫᱟ ᱵᱤᱴᱤ᱾ ᱫᱮᱞᱟ ᱵᱤᱴᱤ, ᱫᱮᱞᱟ, ᱫᱟᱠᱟᱧ ᱞᱩ ᱟᱢᱟ, ᱡᱚᱢ ᱢᱮ ᱵᱤᱴᱤ, ᱫᱮᱞᱟ, ᱫᱮᱞᱟ ᱵᱤᱴᱤ᱾ ᱵᱟᱝᱟ ᱭᱳ, ᱵᱟᱹᱧ ᱡᱚᱢᱟ᱾ ᱫᱟᱠᱟ ᱵᱟᱢ ᱡᱚᱢᱟ? ᱫᱟᱠᱟ ᱵᱟᱢ ᱡᱚᱢ ᱞᱮᱠᱷᱟᱱ ᱦᱚᱲᱢᱚ ᱛᱟᱢ ᱨᱟᱹᱯᱩᱫᱚᱜᱼᱟ ᱵᱤᱴᱤ᱾ ᱟᱨ ᱦᱚᱲᱢᱚ ᱛᱟᱢ ᱨᱟᱹᱯᱩᱫ ᱞᱮᱱᱠᱷᱟᱱ ᱥᱟᱹᱜᱩᱱ ᱥᱟᱶ ᱧᱟᱯᱟᱢ ᱪᱤᱠᱟᱢ ᱪᱟᱞᱟᱜᱼᱟ ᱵᱤᱴᱤ? ᱟᱭᱳ᱾ ᱵᱟᱝᱟ ᱵᱤᱴᱤ ᱵᱟᱝ, ᱩᱱᱟᱹᱜ ᱫᱚ ᱟᱞᱚᱢ ᱨᱟᱜᱟ ᱭᱳ᱾ ᱛᱟᱭᱚᱢ ᱫᱟᱨᱟᱢ ᱟᱨᱦᱚᱸ ᱛᱚ ᱟᱭᱢᱟ ᱞᱮᱠᱟᱱᱟᱜ ᱫᱩᱠ ᱢᱮᱱᱟᱜᱼᱟ᱾ ᱚᱱᱟ ᱞᱟᱹᱜᱤᱫ ᱠᱟᱹᱴᱤᱡ ᱢᱮᱫ ᱫᱟᱜ ᱫᱚ ᱥᱟᱨᱮᱡ ᱫᱚᱦᱚ ᱠᱟᱢ ᱦᱩᱱᱟᱹᱝ᱾ ᱛᱟᱭᱚᱢ ᱫᱟᱨᱟᱢ ᱥᱟᱹᱜᱩᱱᱮ ᱩᱥᱟᱹᱫ ᱪᱩᱞᱟᱣ ᱠᱷᱟᱱ ᱪᱮᱫ ᱢᱮᱫ ᱫᱟᱜ ᱮᱢ ᱡᱚᱨᱚᱭᱟ? ᱮ, ᱥᱩᱯᱟᱹᱨᱤ ᱫᱚ ᱥᱟᱹᱨᱤ ᱥᱟᱹᱨᱤ ᱛᱷᱚᱲᱤ ᱨᱟᱜ ᱮᱫᱟᱭ, ᱮᱲᱮ ᱮᱲᱮ ᱨᱟᱜ ᱮᱫᱟᱭ᱾ ᱜᱚᱲᱚᱢ ᱵᱩᱰᱷᱤ, ᱜᱚᱲᱚᱢ ᱵᱩᱰᱷᱤ, ᱜᱚᱲᱚᱢ ᱦᱟᱲᱟᱢ ᱟᱨ ᱵᱷᱟᱹᱴᱩ ᱠᱟᱠᱟ ᱚᱲᱟᱜ ᱨᱮ ᱵᱟᱹᱱᱩᱜ ᱠᱤᱱᱟ᱾ ᱫᱮᱞᱟ ᱱᱤᱭᱟᱹ ᱛᱟᱠ ᱨᱮᱜᱮ ᱩᱥᱟᱹᱨᱟ ᱥᱟᱺᱦᱤᱡ ᱥᱟᱹᱜᱩᱱ ᱴᱷᱮᱱ ᱵᱚᱱ ᱤᱫᱤ ᱥᱮᱴᱮᱨ ᱦᱚᱴᱚ ᱠᱟᱭᱟ᱾ ᱫᱮᱞᱟ ᱵᱤᱴᱤ, ᱫᱮᱞᱟ, ᱩᱥᱟᱹᱨᱟ ᱫᱮᱞᱟ᱾ ᱚᱠᱟᱛᱮ ᱭᱳ? ᱵᱤᱴᱤ, ᱟᱢᱨᱮᱱ ᱫᱩᱞᱟᱹᱲ ᱜᱟᱛᱮ ᱥᱟᱹᱜᱩᱱ ᱥᱟᱶ ᱧᱟᱯᱟᱢᱚᱜ ᱵᱟᱢ ᱪᱟᱞᱟᱜᱼᱟ? ᱟᱭᱳ, ᱟᱞᱮ ᱫᱚ ᱟᱢᱟᱜ ᱫᱩᱠ ᱵᱟᱞᱮ ᱧᱮᱞ ᱥᱟᱦᱟᱣ ᱫᱟᱲᱮᱭᱟᱜ ᱠᱟᱱᱟ᱾ ᱟᱢᱤᱡ ᱫᱩᱞᱟᱹᱲ ᱜᱟᱛᱮ ᱴᱷᱮᱱ ᱞᱮ ᱤᱫᱤ ᱦᱚᱴᱚ ᱠᱟᱢᱟ᱾ ᱜᱚᱲᱚᱢ ᱵᱩᱰᱷᱤ, ᱜᱚᱲᱚᱢ ᱵᱩᱰᱷᱤ, ᱩᱥᱟᱹᱨᱟ ᱥᱟᱺᱦᱤᱡ ᱫᱮᱞᱟ ᱵᱚᱱ᱾ ᱜᱚᱲᱚᱢ ᱦᱟᱲᱟᱢᱮ ᱦᱮᱡ ᱧᱟᱢ ᱟᱠᱟᱫ ᱵᱟᱠᱷᱟᱱ ᱢᱩᱥᱠᱤᱞ ᱩᱛᱟᱹᱨ ᱵᱚᱱᱟ᱾ ᱦᱮᱸ ᱵᱤᱴᱤ, ᱦᱮᱸ᱾ ᱫᱮᱞᱟ ᱵᱚᱱ᱾ ᱢᱟ ᱵᱤᱴᱤ, ᱢᱟ, ᱩᱥᱟᱹᱨᱟ ᱫᱮᱞᱟ᱾ ᱢᱟ ᱵᱮᱨᱮᱫ ᱢᱮ, ᱢᱟ ᱫᱮᱞᱟ᱾ ᱫᱮᱞᱟ ᱵᱚᱱ᱾ ᱫᱮᱞᱟ᱾ ᱠᱟᱲᱤᱭᱟ, ᱥᱩᱢᱤ, ᱫᱩ ᱩᱥᱟᱹᱨᱟ, ᱫᱩ ᱥᱟᱹᱜᱩᱱ ᱴᱷᱮᱱ ᱤᱫᱤ ᱦᱚᱴᱚ ᱠᱟᱭ ᱵᱤᱱ᱾ ᱵᱤᱴᱤ, ᱵᱤᱴᱤ, ᱥᱚᱠᱛᱚ ᱛᱟᱭᱟᱨ ᱛᱤᱧ ᱢᱮ ᱵᱤᱴᱤ᱾ ᱥᱚᱠᱛᱚ ᱛᱟᱭᱟᱨ ᱛᱤᱧ ᱢᱮ᱾ ᱦᱚᱸ, ᱫᱮᱞᱟ ᱵᱚᱱ ᱞᱚᱜᱚᱱᱚᱜᱼᱟ, ᱵᱟᱵᱚᱱ ᱵᱤᱞᱚᱢᱟ᱾ ᱟᱨ ᱵᱟᱝᱠᱷᱟᱱ ᱠᱚ ᱦᱮᱡ ᱧᱟᱢ ᱦᱚᱪᱚᱜᱼᱟ᱾ ᱫᱮᱞᱟ ᱵᱚᱱ, ᱫᱮᱞᱟ ᱵᱚᱱ᱾ ᱫᱮᱞᱟ ᱥᱩᱯᱟᱹᱨᱤ, ᱫᱮᱞᱟ᱾ ᱦᱚᱯᱚᱱ ᱵᱟ, ᱤᱧ ᱛᱤᱱᱟᱹᱜ ᱫᱷᱟᱣ ᱤᱧ ᱢᱮᱛᱟᱢᱟ ᱡᱮ ᱵᱟᱹᱧ ᱡᱚᱢᱟ, ᱵᱟᱹᱧ ᱡᱚᱢᱟ, ᱵᱟᱹᱧ ᱡᱚᱢᱟ, ᱟᱨ ᱟᱢ ᱡᱚᱵᱚᱨᱮᱢ ᱡᱚᱢ ᱦᱚᱪᱚᱧ ᱠᱟᱱᱟ᱾ ᱥᱟᱹᱜᱩᱱ ᱵᱮᱴᱟ, ᱢᱤᱫ ᱠᱟᱹᱴᱤᱡ ᱠᱷᱚᱱ ᱱᱚᱣᱟ ᱛᱤ ᱛᱮᱧ ᱦᱮᱣ ᱦᱚᱵᱚᱨ ᱠᱟᱛᱮᱧ ᱦᱟᱨᱟ ᱟᱠᱟᱫ ᱢᱮᱭᱟ᱾ ᱟᱨ ᱟᱢ ᱪᱮᱫ ᱦᱚᱸ ᱵᱟᱢ ᱡᱚᱢ ᱟᱠᱟᱫᱟ᱾ ᱡᱚᱢ ᱢᱮ᱾ ᱱᱮ, ᱱᱮ ᱡᱚᱢ ᱢᱮ᱾ ᱵᱟᱹᱧ ᱡᱚᱢᱟ, ᱵᱟᱹᱧ ᱡᱚᱢᱟ, ᱵᱟᱹᱧ ᱡᱚᱢᱟ᱾ ᱠᱟᱠᱟ, ᱤᱧ ᱵᱟᱨᱥᱤᱧ ᱫᱟᱠᱟ ᱵᱟᱹᱧ ᱡᱚᱢ ᱞᱮᱫᱛᱮ ᱟᱢ ᱛᱤᱱᱟᱹᱜ ᱠᱚᱥᱴᱚᱢ ᱵᱩᱡᱷᱟᱹᱣ ᱠᱮᱜᱼᱟᱢ᱾ ᱪᱮᱫᱟᱜ ᱥᱮ ᱟᱢ ᱫᱚ ᱢᱤᱫ ᱜᱤᱫᱽᱨᱟᱹ ᱠᱷᱚᱱᱮᱢ ᱦᱚᱵᱚᱨ ᱦᱟᱨᱟ ᱟᱠᱟᱫ ᱛᱤᱧᱟᱢ᱾ ᱢᱮᱱᱠᱷᱟᱱ ᱢᱮᱱᱠᱷᱟᱱ ᱤᱧ ᱦᱚᱸᱛᱚ ᱥᱩᱯᱟᱹᱲᱤ ᱵᱤᱱ ᱜᱤᱫᱽᱨᱟᱹ ᱠᱷᱚᱱᱤᱧ ᱫᱩᱞᱟᱹᱲ ᱟᱠᱟᱫᱮᱭᱟᱹᱧ᱾ ᱛᱮᱦᱮᱧ ᱩᱱᱤ ᱥᱟᱶ ᱵᱟᱨ ᱥᱤᱧ ᱵᱟᱹᱧ ᱧᱟᱯᱟᱢ ᱞᱮᱱᱛᱮ ᱛᱤᱱᱟᱹᱜ ᱠᱚᱥᱴᱚᱧ ᱵᱩᱡᱷᱟᱹᱣᱮᱜᱼᱟ, ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱥᱩᱯᱟᱹᱲᱤ, ᱥᱩᱯᱟᱹᱲᱤ, ᱥᱩᱯᱟᱹᱲᱤ! ᱥᱩᱯᱟᱹᱲᱤ ᱫᱚ ᱦᱤᱲᱤᱧ ᱦᱩᱭᱩᱜ ᱛᱟᱢᱟ᱾ ᱠᱟᱠᱟ, ᱥᱟᱹᱜᱩᱱ ᱫᱟ ᱫᱚ ᱫᱟᱠᱟ ᱤᱧᱤᱧ ᱠᱷᱟᱣᱟᱣᱮᱭᱟ᱾ ᱠᱟᱞᱟ, ᱢᱮᱛᱟᱭ ᱢᱮ ᱡᱚᱢ ᱢᱟᱭ, ᱟᱨ ᱵᱟᱝᱠᱷᱟᱱ ᱵᱷᱟᱜᱮ ᱵᱟᱝ ᱦᱩᱭᱩᱜᱼᱟ᱾ ᱠᱷᱟᱹᱞᱤ ᱠᱷᱟᱹᱞᱤ ᱵᱚᱦᱚᱜ ᱜᱮ ᱞᱚᱞᱚ ᱪᱟᱵᱟ ᱦᱚᱪᱚᱭ ᱛᱟᱢᱟ᱾ ᱫᱟᱠᱟ ᱡᱚᱢ ᱢᱮ ᱫᱟᱫᱟ᱾ ᱵᱟᱹᱧ ᱡᱚᱢᱟ, ᱵᱟᱹᱧ ᱡᱚᱢᱟ ᱠᱟᱞᱟ, ᱫᱟᱠᱟ ᱫᱚ ᱵᱟᱹᱧ ᱡᱚᱢᱟ᱾ ᱠᱟᱞᱟ, ᱧᱮᱞ ᱠᱮᱫᱮᱭᱟᱢ, ᱤᱧ ᱫᱚ ᱛᱮᱦᱮᱧ ᱤᱧ ᱠᱟᱠᱟᱭ ᱨᱟᱹᱜᱤᱭᱟᱹᱧ ᱠᱟᱱᱟ᱾ ᱥᱟᱹᱜᱩᱱ ᱫᱟ, ᱟᱞᱮ ᱞᱮ ᱴᱷᱟᱹᱣᱠᱟᱹ ᱠᱟᱜᱼᱟ ᱡᱮ ᱥᱩᱯᱟᱹᱲᱤ ᱥᱟᱝ᱾ ᱪᱮᱫ? ᱥᱩᱯᱟᱹᱲᱤ? ᱥᱟᱹᱜᱩᱱ ᱫᱟ, ᱮ ᱥᱟᱹᱜᱩᱱ ᱫᱟ, ᱦᱮᱸ? ᱫᱮᱞᱟ ᱞᱚᱜᱚᱱ, ᱦᱮᱸ᱾ ᱫᱮᱞᱟ ᱞᱚᱜᱚᱱ, ᱞᱚᱜᱚᱱ, ᱫᱮᱞᱟ, ᱱᱤᱛᱚᱝ ᱜᱮ᱾ ᱦᱮᱸ᱾ ᱦᱳᱭ, ᱪᱚᱞᱚ᱾ ᱦᱳᱭ, ᱫᱮᱞᱟ᱾ ᱞᱚᱜᱚᱱ ᱦᱤᱡᱩᱜ ᱢᱮ, ᱫᱮᱞᱟ, ᱫᱮᱞᱟ᱾ ᱦᱟᱯᱮ, ᱦᱮᱸ᱾ ᱚᱲᱟᱜ ᱤᱧ ᱯᱟᱴᱮᱫ ᱠᱟᱜ ᱞᱮᱜᱮ᱾ ᱞᱚᱜᱚᱱ ᱫᱮᱞᱟ ᱥᱮ᱾ ᱦᱮᱸ, ᱠᱟᱠᱟ᱾ ᱦᱮᱸ? ᱱᱚᱣᱟ ᱛᱮᱫᱚ ᱵᱟᱝ᱾ ᱱᱚᱰᱮ᱾ ᱱᱚᱣᱟ ᱯᱟᱨᱟ, ᱱᱚᱣᱟ ᱯᱟᱨᱟ᱾ ᱞᱚᱜᱚᱱ ᱫᱷᱚᱨᱟᱣ ᱢᱮ᱾ ᱞᱚᱜᱚᱱ, ᱞᱚᱜᱚᱱ᱾ ᱢᱟ, ᱞᱚᱜᱚᱱ, ᱞᱚᱜᱚᱱ᱾ ᱢᱟ, ᱢᱟ, ᱢᱟ᱾ ᱠᱟᱠᱟᱭ ᱦᱮᱡ ᱮᱱᱟ᱾ ᱞᱚᱜᱚᱱ, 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 ᱢᱟ᱾ ᱢᱟ᱾ ᱢᱟ, ᱵᱟᱹᱧ ᱥᱟᱵ ᱠᱟᱱ ᱫᱚ᱾ ᱪᱮᱞᱮᱭᱟ ᱠᱟᱞᱟ, ᱱᱚᱣᱟ ᱫᱚ ᱪᱮᱫ ᱮᱢ ᱤᱫᱤᱭᱮᱫ ᱠᱟᱱᱟ? ᱦᱩᱲᱩ ᱠᱟᱱᱟ ᱠᱟᱠᱟ᱾ ᱦᱩᱲᱩ? ᱟᱨᱮ ᱮᱠᱞᱟ ᱛᱮᱢ ᱞᱟᱫᱮ ᱫᱟᱲᱮᱭᱟᱫᱟ? ᱦᱮᱸ᱾ ᱟᱫᱚ ᱪᱮᱫ ᱯᱚᱪᱨᱚ ᱜᱮᱢ ᱢᱚᱱᱮ ᱠᱮᱫᱮᱭᱟ? ᱵᱟᱝᱜᱮ᱾ ᱟᱪᱪᱷᱟ, ᱥᱟᱹᱜᱩᱱ ᱫᱟᱠᱟᱢ ᱡᱚᱢ ᱦᱚᱪᱚ ᱠᱮᱫᱮᱭᱟ ᱛᱚ? ᱡᱚᱢ ᱠᱮᱫᱟᱭ? ᱦᱮᱸ, ᱡᱚᱢ ᱠᱮᱜᱼᱟᱭ᱾ ᱦᱮᱸ, ᱟᱪᱪᱷᱟ, ᱟᱪᱪᱷᱟ, ᱴᱷᱤᱠ ᱜᱮᱭᱟ᱾ ᱵᱟᱯᱮ ᱤᱫᱤ ᱫᱟᱲᱮ ᱠᱟᱱᱟ᱾ ᱚᱱᱛᱮ ᱫᱚ ᱵᱟᱵᱚᱱ ᱪᱟᱞᱟᱜᱼᱟ, ᱦᱟᱱᱛᱮ ᱵᱚᱱ ᱪᱟᱞᱟᱜᱼᱟ, ᱦᱟᱱᱛᱮ᱾ ᱦᱳᱭ, ᱫᱮᱞᱟ ᱵᱚ᱾ ᱟᱨᱮ, ᱱᱩᱠᱤᱱ ᱫᱚ ᱪᱮᱫ ᱠᱤᱱ ᱪᱤᱠᱟᱹᱭᱮᱫᱟ? ᱥᱩᱢᱤ? ᱦᱮᱸ? ᱱᱚᱰᱮ ᱪᱮᱫ ᱵᱤᱱ ᱪᱤᱠᱟᱹᱭᱮᱫᱟ? ᱦᱩᱲᱩ ᱛᱮᱜᱮ ᱞᱤᱧ ᱯᱟᱞᱦᱟ ᱞᱤᱧ ᱡᱚᱜ ᱮᱫᱟ᱾ ᱟᱪᱪᱷᱟ, ᱴᱷᱤᱠ ᱜᱮᱭᱟ᱾ ᱫᱮᱞᱟ ᱱᱟ᱾ ᱦᱳᱭ, ᱦᱳᱭ, ᱫᱮᱞᱟ᱾ ᱛᱩᱞ ᱢᱮ, ᱛᱩᱞ ᱢᱮ᱾ ᱞᱚᱜᱚᱱ, ᱞᱚᱜᱚᱱ᱾ ᱛᱩᱞ ᱢᱮ᱾ ᱢᱟ, ᱢᱟ, ᱞᱚᱜᱚᱱ᱾ ᱫᱮᱞᱟ, ᱥᱩᱯᱟᱹᱲᱤ, ᱫᱮᱞᱟ᱾ ᱞᱚᱜᱚᱱ, ᱞᱚᱜᱚᱱ, ᱫᱮᱞᱟ᱾ ᱫᱮᱞᱟ, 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 ᱫᱟᱹᱲ ᱵᱤᱱ, ᱫᱟᱹᱲ ᱵᱤᱱ᱾ ᱪᱚᱞᱚ, ᱪᱚᱞᱚ᱾ ᱟᱨᱮ, ᱥᱟᱹᱜᱩᱱ ᱫᱚ ᱚᱠᱟᱭᱮᱱᱟ? ᱯᱟᱥᱮᱡ ᱡᱟᱦᱟᱸ ᱞᱮᱠᱟᱭ ᱧᱤᱨ ᱟᱱᱟ ᱥᱮ ᱪᱮᱫᱟᱜ? ᱦᱩᱭ ᱫᱟᱲᱮᱭᱟᱜᱼᱟ ᱫᱟᱠᱟ ᱵᱟᱭ ᱡᱚᱢ ᱠᱟᱫᱟ᱾ ᱴᱷᱤᱠ, ᱴᱷᱤᱠ᱾ ᱫᱟᱫᱟ, ᱫᱟᱫᱟ, ᱥᱟᱹᱜᱩᱱ ᱚᱲᱟᱜ ᱨᱮ ᱵᱟᱹᱱᱩᱜ ᱜᱮᱭᱟ᱾ ᱪᱮᱫ? ᱥᱟᱹᱜᱩᱱ ᱚᱲᱟᱜ ᱨᱮ ᱵᱟᱹᱱᱩᱜ ᱜᱮᱭᱟ? ᱪᱮᱫ? ᱥᱟᱹᱜᱩᱱ ᱚᱲᱟᱜ ᱨᱮ ᱵᱟᱹᱱᱩᱜ ᱜᱮᱭᱟ? ᱮ ᱦᱟᱢᱟᱞ ᱠᱟᱱᱟ ᱤᱭᱟᱹᱛᱮ, ᱛᱤᱨᱮ ᱥᱮᱴᱮᱨᱮᱭᱟ? ᱦᱮᱸ᱾ ᱱᱚᱰᱮ ᱜᱤᱧ ᱟᱬᱜᱚᱭᱟ᱾ ᱥᱟᱹᱜᱩᱱ ᱫᱟ, ᱥᱟᱹᱜᱩᱱ ᱫᱟ, ᱢᱟ, ᱢᱟ, ᱞᱚᱜᱚᱱ, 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 ᱞᱚᱜᱚᱱ᱾ ᱞᱚᱜᱚᱱ᱾ ᱦᱮᱸ, ᱦᱮᱸ, ᱦᱮᱸ᱾ ᱵᱟᱥ᱾ ᱦᱮᱸ, ᱦᱩᱭ ᱮᱱᱟ᱾ ᱢᱟᱭᱟ᱾ ᱥᱟᱹᱜᱩᱱ ᱫᱟ, ᱦᱚᱲ ᱠᱚᱠᱚ ᱦᱮᱡ ᱧᱟᱢ ᱞᱮᱱᱟ᱾ ᱫᱮᱞᱟ᱾ ᱚᱠᱟ ᱦᱚᱸ ᱵᱟᱹᱧ ᱫᱤᱥᱟᱹᱭᱟ᱾ ᱦᱮᱸ᱾ ᱫᱮᱞᱟ᱾ ᱟᱢ ᱫᱚ ᱛᱟᱭᱱᱚᱢ ᱢᱮᱥᱮ᱾ ᱤᱧ ᱪᱟᱞᱟᱣᱮᱫᱼᱟ᱾ ᱦᱮᱸ᱾ ᱞᱚᱜᱚᱱ ᱫᱩᱲᱩᱵ ᱢᱮ᱾ ᱮ ᱥᱟᱹᱜᱩᱱ ᱫᱟ, ᱦᱟᱯᱮ, ᱦᱟᱯᱮ, ᱥᱟᱭᱠᱮᱞ ᱛᱤᱸᱜᱩ ᱢᱮ, ᱛᱤᱸᱜᱩ ᱢᱮ᱾ ᱦᱮᱸ? ᱥᱩᱯᱟᱹᱲᱤ ᱥᱟᱶ ᱧᱟᱯᱟᱢ ᱪᱟᱞᱟᱜ ᱠᱟᱱᱟ ᱟᱨ ᱱᱚᱝᱠᱟ ᱨᱟᱯ ᱨᱟᱯᱟᱢ ᱫᱟᱲᱮᱭᱟᱜᱼᱟ ᱛᱮᱜᱮ᱾ ᱦᱮᱸ, ᱫᱮᱞᱟ, ᱟᱪᱪᱷᱟ᱾ ᱫᱮᱞᱟ, ᱦᱩᱭ ᱦᱚᱪᱚ ᱢᱮ, ᱫᱮᱞᱟ᱾ ᱫᱮᱞᱟ, ᱫᱮᱞᱟ᱾ ᱟᱪᱪᱷᱟ, ᱴᱷᱤᱠ᱾ ᱢᱟ, ᱢᱟ᱾ ᱦᱮᱸ᱾ ᱫᱩᱲᱩᱵ ᱵᱤᱱ᱾ ᱢᱟ ᱞᱚᱜᱚᱱ᱾ ᱦᱮᱡ ᱧᱟᱢ ᱦᱚᱪᱚ ᱪᱮᱞᱤᱧ᱾ ᱦᱮᱸ? ᱪᱮᱫ ᱵᱚᱱ ᱪᱤᱠᱟᱹᱭᱟ? ᱧᱮᱞ ᱞᱮᱠᱤᱱ ᱜᱮ, ᱩᱠᱩᱨ ᱠᱤᱱᱟ? ᱱᱤᱛᱚᱜ ᱦᱚᱸ ᱵᱟᱹᱠᱤᱱ ᱦᱤᱡᱩᱜ ᱠᱟᱱ ᱫᱚ᱾ ᱟᱢ ᱢᱟ ᱪᱮᱫ ᱦᱚᱸ ᱵᱟᱢ ᱧᱮᱞ ᱧᱟᱢᱟ᱾ ᱮᱫᱮ, ᱧᱮᱞᱮᱫ ᱠᱤᱱ ᱜᱮᱭᱟ, ᱧᱮᱞᱚᱜ ᱠᱤᱱ ᱛᱚᱵᱮ ᱛᱚ᱾ ᱫᱩ ᱥᱮᱫ ᱞᱚᱜᱚᱱ ᱧᱮᱞ ᱜᱚᱫ ᱠᱤᱱ ᱢᱮ᱾ ᱚᱠᱟ ᱥᱮᱫ ᱮ ᱧᱮᱞ ᱠᱤᱱᱟ? ᱤᱭᱟᱹ, ᱢᱟᱲᱟᱝ ᱥᱮᱫ ᱧᱮᱞ ᱠᱤᱱ ᱢᱮᱥᱮ᱾ ᱱᱚᱛᱮ ᱦᱚᱸᱛᱚ ᱵᱟᱹᱠᱤᱱ ᱧᱮᱞᱚᱜ ᱠᱟᱱᱟ᱾ ᱱᱮ ᱯᱩᱭᱥᱟᱹ᱾ ᱫᱟ᱾ ᱦᱳᱭ ᱥᱮ? ᱦᱚᱸ, ᱦᱩᱭᱱᱟ ᱪᱮ? ᱦᱚᱸ᱾ ᱫᱮᱞᱟ, ᱞᱚᱜᱚᱱ ᱫᱮᱞᱟ, ᱞᱚᱜᱚᱱ᱾ ᱫᱮᱡᱚᱜ ᱟᱢ ᱥᱮ? ᱟᱪᱪᱷᱟ, ᱫᱩ ᱵᱚᱭᱦᱟ᱾ ᱞᱚᱜᱚᱱ ᱢᱟᱥᱮ᱾ ᱟᱨ ᱦᱚᱲ ᱫᱚ ᱟᱞᱚᱢ ᱞᱟᱹᱭ ᱟᱠᱚᱣᱟ, ᱦᱳᱭ ᱥᱮ? ᱢᱟ᱾ ᱫᱩ᱾ ᱦᱚᱲ ᱠᱚᱠᱚ ᱦᱮᱡ ᱧᱟᱢ ᱞᱟᱜᱟ᱾ ᱞᱚᱜᱚᱱ ᱫᱷᱟᱨᱟ᱾ ᱩᱱᱠᱤᱱ ᱛᱟᱨᱟ ᱠᱤᱱ ᱥᱮᱴᱮᱨ ᱮᱱᱟ᱾ ᱥᱟᱹᱜᱩᱱ᱾ ᱥᱩᱯᱟᱹᱲᱤ᱾ ᱥᱟᱹᱜᱩᱱ᱾ ᱥᱩᱯᱟᱹᱲᱤ᱾ ᱥᱩᱯᱟᱹᱲᱤ᱾ ᱟᱞᱚᱢ ᱨᱟᱜᱟ᱾ ᱫᱩ ᱱᱚᱰᱮ ᱠᱷᱚᱱ ᱩᱥᱟᱹᱨᱟ ᱪᱟᱞᱟᱜ ᱢᱮ᱾ ᱞᱚᱜᱚᱱ ᱪᱟᱞᱟᱜ ᱵᱤᱱ ᱫᱩ᱾ ᱟᱞᱚᱢ ᱨᱟᱜᱟ ᱥᱩᱯᱟᱹᱲᱤ, ᱟᱞᱚᱢ ᱨᱟᱜᱟ᱾ ᱟᱞᱚᱢ ᱨᱟᱜᱟ, ᱞᱚᱜᱚᱱ ᱪᱟᱞᱟᱣ ᱜᱚᱫᱚᱜ ᱵᱤᱱ᱾ ᱥᱩᱯᱟᱹᱲᱤ, ᱟᱞᱚᱢ ᱨᱟᱜᱟ ᱥᱩᱯᱟᱹᱲᱤ, ᱫᱮᱞᱟ᱾ ᱠᱟᱲᱤᱭᱟ, ᱥᱩᱢᱤ, ᱠᱟᱞᱟ, ᱟᱯᱮᱭᱟᱜ ᱜᱚᱲᱚ ᱫᱚ ᱛᱤᱥ ᱦᱚᱸ ᱵᱟᱝ ᱞᱤᱧ ᱦᱤᱲᱤᱧ ᱠᱮᱭᱟ᱾ ᱚᱱᱟ ᱠᱚᱫᱚ ᱴᱷᱤᱠ ᱜᱮᱭᱟ, ᱟᱞᱮᱭᱟᱜ ᱠᱚᱫᱚ ᱟᱞᱚᱵᱤᱱ ᱪᱤᱱᱛᱟᱹᱭᱟ᱾ ᱫᱩ ᱟᱹᱵᱤᱱ ᱫᱚ ᱞᱚᱜᱚᱱ ᱥᱮᱱᱚᱜ ᱵᱤᱱ᱾ ᱟᱪᱪᱷᱟ᱾ ᱢᱟ ᱥᱩᱢᱤ, ᱢᱟ ᱠᱟᱞᱟ ᱠᱟᱲᱤᱭᱟ, ᱟᱹᱞᱤᱧ ᱫᱚᱞᱤᱧ ᱪᱟᱞᱟᱜ ᱠᱟᱱᱟ᱾ ᱥᱩᱢᱤ᱾ ᱦᱳᱭ ᱫᱩ, ᱪᱟᱞᱟᱜ ᱵᱤᱱ᱾ ᱢᱟ ᱛᱚᱵᱮ ᱞᱤᱧ ᱪᱟᱞᱟᱜ ᱠᱟᱱᱟ᱾ ᱟᱵᱚ ᱦᱚᱸ ᱫᱮᱞᱟ ᱵᱚᱱ᱾ ᱦᱳᱭ ᱛᱚᱵᱮ ᱫᱮᱞᱟ ᱵᱚᱱ, ᱫᱮᱞᱟ ᱵᱚᱱ᱾ ᱟᱞᱚᱢ ᱨᱟᱜᱟ᱾ ᱪᱮᱫᱟᱜ ᱮᱢ ᱨᱟᱜᱮᱜᱼᱟ? ᱢᱟ ᱛᱚ᱾ ᱪᱤᱠᱟᱹᱭᱱᱟ? ᱪᱤᱠᱟᱹᱭᱱᱟ ᱵᱤᱱᱤᱭᱟ? ᱤᱭᱟᱹ ᱵᱚᱭᱦᱟ, ᱱᱟᱹᱲᱤ ᱟᱹᱰᱤ ᱟᱸᱴᱮ ᱥᱟᱵᱤᱧ ᱠᱟᱱ ᱫᱚ᱾ ᱚᱠᱟᱨᱮ ᱥᱟᱵᱮᱫ ᱢᱮᱭᱟ? ᱥᱩᱯᱩᱨ ᱨᱮ ᱴᱟᱴᱠᱟᱭ ᱥᱟᱵ ᱢᱮᱠᱷᱟᱱ ᱵᱟᱢ ᱪᱚᱢᱠᱟᱣᱟ, ᱪᱮᱫ ᱮᱢ ᱪᱚᱢᱠᱟᱣᱟ? ᱵᱟᱢ ᱵᱚᱛᱚᱨᱚᱜ ᱠᱟᱱᱟ? ᱩᱱᱠᱤᱱ ᱥᱟᱹᱜᱩᱱ ᱟᱨ ᱥᱩᱯᱟᱹᱲᱤ ᱫᱚ ᱵᱟᱹᱠᱤᱱ ᱵᱚᱛᱚᱨᱚᱜ ᱠᱟᱱ ᱫᱚ? ᱩᱱᱠᱤᱱ ᱫᱚ ᱟᱹᱠᱤᱱ ᱠᱟᱱᱟ ᱠᱤᱱ, ᱟᱨ ᱟᱞᱟᱝ ᱫᱚ ᱟᱯᱟᱱ ᱟᱹᱯᱤᱱ ᱠᱤᱱ ᱠᱟᱱᱟ ᱞᱟᱝ᱾ ᱪᱤᱠᱟᱹᱭᱮᱱᱟ? ᱟᱯᱟᱱ ᱟᱹᱯᱤᱱ ᱨᱮᱦᱚᱸ ᱛᱮᱦᱮᱧ ᱠᱷᱚᱱᱟᱜ ᱟᱞᱟᱝ ᱦᱚᱸᱞᱟᱝ ᱟᱯᱱᱟᱨᱚᱜᱼᱟ᱾ ᱪᱮᱫ? ᱦᱳᱭ ᱠᱟᱱᱟ, ᱛᱮᱦᱮᱧ ᱠᱷᱚᱱ ᱫᱚ ᱟᱹᱞᱤᱧ ᱦᱚᱸᱞᱤᱧ ᱟᱯᱱᱟᱨᱚᱜᱼᱟ᱾ ᱚᱱᱟ ᱦᱚᱸ ᱴᱷᱤᱠ ᱜᱮᱭᱟ᱾ ᱟᱫᱚ ᱪᱮᱫ ᱞᱮᱠᱟ, ᱵᱟᱱᱟ ᱦᱚᱲ ᱤᱫᱤ ᱠᱟᱵᱤᱱᱟ? ᱵᱟᱝᱜᱮ, ᱟᱹᱞᱤᱧ ᱛᱮᱜᱮᱞᱤᱧ ᱪᱟᱞᱟᱣ ᱫᱟᱲᱮᱭᱟᱜᱼᱟ᱾ ᱟᱫᱚ ᱟᱞᱟᱝ ᱫᱚ ᱚᱠᱟ ᱛᱮᱞᱟᱝ ᱪᱟᱞᱟᱜᱼᱟ? ᱟᱯᱮ ᱚᱲᱟᱜ᱾ ᱟᱞᱮ ᱚᱲᱟᱜ? ᱦᱳᱭ, ᱟᱯᱮ ᱚᱲᱟᱜ᱾ ᱟᱪᱪᱷᱟ, ᱴᱷᱤᱠ ᱜᱮᱭᱟ᱾ ᱟᱫᱚ ᱚᱱᱟ ᱠᱤᱥᱟᱹᱬ ᱚᱲᱟᱜ ᱫᱚ ᱵᱟᱞᱟᱝ ᱪᱟᱞᱟᱣ ᱧᱚᱜᱚᱜᱼᱟ? ᱪᱮᱫ? ᱵᱷᱟᱹᱴᱩ ᱴᱷᱮᱱ ᱫᱟᱞ ᱡᱚᱢᱮᱢ ᱪᱟᱞᱟᱜᱼᱟ? ᱵᱟᱝ ᱜᱮ ᱱᱟ᱾ ᱟᱪᱪᱷᱟ ᱵᱚᱭᱦᱟ, ᱢᱟ ᱛᱚᱵᱮ ᱟᱞᱚᱢ ᱟᱹᱲᱤᱥᱚᱜᱼᱟ, ᱦᱳᱭ᱾ ᱟᱨ ᱟᱹᱲᱤᱥ ᱠᱟᱛᱮ ᱜᱤᱧ ᱪᱮᱠᱟᱭᱟ? ᱡᱟᱦᱟᱸᱭᱟᱜ ᱠᱚᱯᱟᱞ ᱨᱮ ᱡᱩᱲᱩ ᱛᱟᱦᱮᱸ ᱠᱟᱱᱟ, ᱧᱟᱢ ᱟᱱᱟᱭ᱾ ᱟᱨ ᱤᱧ ᱫᱩᱧ ᱯᱟᱲᱟᱣ ᱮᱱᱟ ᱪᱟᱯᱚᱭ ᱡᱩᱲᱩ᱾ ᱟᱪᱪᱷᱟ, ᱫᱩ ᱛᱚᱵᱮ ᱪᱟᱞᱟᱜ ᱵᱤᱱ ᱞᱚᱜᱚᱱ ᱫᱷᱟᱨᱟ᱾ ᱟᱪᱪᱷᱟ, ᱢᱤᱫ ᱥᱮᱨᱢᱟ ᱯᱚᱨᱮ ᱠᱷᱚᱵᱚᱨᱟᱹᱧ ᱵᱤᱱ, ᱦᱳᱭ᱾ ᱟᱨ ᱛᱤᱱᱟᱹᱜ ᱮᱱᱟ ᱯᱮ ᱢᱮᱱᱛᱮ? ᱟᱪᱪᱷᱟ, ᱢᱟ ᱟᱞᱚᱢ ᱪᱤᱱᱛᱟᱹᱭᱟ, ᱦᱮᱸ᱾ ᱵᱟᱲᱟᱭ ᱦᱚᱪᱚ ᱢᱮᱭᱟᱞᱤᱧ᱾ ᱦᱮᱸ᱾ ᱟᱪᱪᱷᱟ, ᱢᱟ ᱛᱚᱵᱮ ᱞᱤᱧ ᱪᱟᱞᱟᱜ ᱠᱟᱱᱟ᱾ ᱟᱪᱪᱷᱟ, ᱫᱩ ᱛᱚᱵᱮ ᱪᱟᱞᱟᱜ ᱵᱤᱱ᱾ ᱫᱟᱫᱟ, ᱦᱟᱹᱱᱤ ᱠᱟᱞᱟ᱾ ᱫᱟᱫᱟ, ᱠᱩᱞᱤᱭᱮᱭᱟ᱾ ᱦᱮᱸ, ᱪᱚᱞᱚ᱾ ᱦᱮᱸ, ᱠᱟᱞᱟ, ᱛᱤᱸᱜᱩᱱ ᱢᱮ, ᱛᱤᱸᱜᱩᱱ ᱢᱮ᱾ ᱞᱟᱹᱭᱟ ᱠᱟᱞᱟ, ᱥᱟᱹᱜᱩᱱ ᱫᱚᱢ ᱚᱠᱟ ᱠᱮᱫᱮᱭᱟ? ᱥᱟᱹᱜᱩᱱ ᱢᱟ ᱚᱲᱟᱜ ᱨᱮ ᱫᱟᱠᱟ ᱡᱚᱢ ᱠᱟᱛᱮ ᱜᱤᱛᱤᱡ ᱟᱠᱟᱱᱟᱭ᱾ ᱟᱢ ᱫᱚ ᱱᱤᱡᱮᱨ ᱚᱲᱟᱜ ᱜᱤᱫᱽᱨᱟᱹ ᱞᱮᱠᱟᱧ ᱢᱚᱱᱮ ᱞᱮᱫ ᱢᱮᱭᱟ, ᱟᱨ ᱟᱢ? ᱟᱢᱤᱡ ᱱᱤᱡᱮᱨ ᱦᱚᱯᱚᱱ ᱵᱟᱢ ᱟᱯᱱᱟᱨ ᱞᱮᱫᱮᱭᱟ, ᱟᱨ ᱢᱤᱫᱴᱤᱡ ᱜᱩᱛᱤ ᱦᱚᱯᱚᱱᱮᱢ ᱢᱟᱱᱟᱣᱮᱭᱟ? ᱟᱭᱳ, ᱥᱩᱯᱟᱹᱲᱤ ᱵᱟᱹᱱᱩᱜ ᱮᱭᱟ ᱚᱲᱟᱜ ᱨᱮ᱾ ᱩᱱᱤ ᱢᱟᱛᱚ ᱚᱲᱟᱜ ᱨᱮᱜᱮ ᱛᱟᱦᱮᱸ ᱠᱟᱱ, ᱪᱤᱠᱟ ᱵᱟᱹᱱᱩᱜ ᱜᱮᱭᱟ? ᱵᱟᱵᱟ, ᱥᱩᱯᱟᱹᱲᱤ ᱵᱟᱹᱱᱩᱜ ᱮᱭᱟ᱾ ᱪᱮᱫ? ᱥᱩᱯᱟᱹᱲᱤ ᱚᱲᱟᱜ ᱨᱮ ᱵᱟᱹᱱᱩᱜ ᱮᱭᱟ? ᱞᱟᱹᱭ ᱢᱮ, ᱥᱩᱯᱟᱹᱲᱤ ᱚᱠᱟᱭᱮᱱᱟᱭ? ᱤᱧ ᱫᱚ ᱵᱟᱹᱧ ᱵᱟᱲᱟᱭᱟ᱾ ᱞᱟᱹᱭ ᱢᱮ, ᱥᱩᱯᱟᱹᱲᱤ ᱚᱠᱟᱭᱮᱱᱟᱭ? ᱢᱮᱛᱟᱫ ᱢᱮᱭᱟᱹᱧ ᱛᱚ, ᱤᱧ ᱫᱚ ᱵᱟᱹᱧ ᱵᱟᱰᱟᱭᱟ᱾ ᱞᱟᱹᱭ ᱢᱮ, ᱥᱩᱯᱟᱹᱲᱤ ᱚᱠᱟᱭᱮᱱᱟᱭ? ᱟᱨ ᱵᱟᱝᱠᱷᱟᱱ ᱞᱟᱝ ᱫᱟᱞ ᱜᱚᱡ ᱢᱮᱭᱟ᱾ ᱫᱟᱞ ᱜᱚᱡ ᱨᱮᱦᱚᱸ ᱥᱩᱯᱟᱹᱲᱤ ᱫᱚ ᱵᱟᱢ ᱧᱟᱢᱮᱭᱟ᱾ ᱞᱟᱹᱭ ᱢᱮ, ᱵᱟᱝᱠᱷᱟᱱᱤᱧ ᱜᱚᱡ ᱩᱛᱟᱹᱨ ᱢᱮᱭᱟ, ᱜᱚᱡ ᱩᱛᱟᱹᱨ ᱢᱮᱭᱟ᱾ ᱟᱸᱡᱚᱢ ᱥᱟᱱᱟᱭᱮᱫ ᱢᱮᱭᱟ? ᱥᱩᱯᱟᱹᱲᱤ ᱫᱚ ᱥᱟᱹᱜᱩᱱ ᱥᱟᱶ ᱧᱤᱨ ᱮᱱᱟ᱾ ᱫᱮᱞᱟ᱾ ᱵᱟᱝᱟ ᱥᱟᱹᱜᱩᱱ, ᱵᱟᱝᱟ᱾ ᱟᱨ ᱫᱚ ᱵᱟᱹᱧ ᱫᱟᱲᱮᱭᱟᱜᱼᱟ, ᱟᱨ ᱫᱚ ᱵᱟᱹᱧ ᱫᱟᱲᱮᱭᱟᱜᱼᱟ᱾ ᱟᱹᱰᱤ ᱥᱚᱠᱛᱚ ᱫᱟᱜ ᱛᱮᱛᱟᱝ ᱟᱠᱟᱫ ᱫᱤᱧᱟ᱾ ᱵᱟᱝᱟ᱾ ᱫᱮᱞᱟ᱾ ᱵᱟᱝ᱾ ᱚᱸᱰᱮ᱾ ᱟᱨ ᱫᱚ ᱵᱟᱹᱧ ᱫᱟᱲᱮᱭᱟᱜᱼᱟ᱾ ᱚᱸᱰᱮ ᱥᱤᱛᱟᱹ ᱱᱟᱞᱟ ᱢᱮᱱᱟᱜᱼᱟ᱾ ᱫᱮᱞᱟ᱾ ᱟᱨ ᱱᱟᱥᱮᱱᱟᱜ ᱠᱷᱟᱱ ᱞᱟᱜᱟ ᱛᱤᱭᱳᱜ ᱠᱟᱜ ᱠᱤᱱᱟ᱾ ᱥᱟᱹᱜᱩᱱ ᱵᱮᱴᱟ, ᱥᱟᱹᱜᱩᱱ ᱵᱮᱴᱟ᱾ ᱵᱤᱴᱤ ᱥᱩᱯᱟᱹᱲᱤ, ᱥᱩᱯᱟᱹᱲᱤ᱾ ᱟᱞᱚᱯᱮ ᱛᱩᱧ ᱠᱤᱱᱟ, ᱟᱞᱚᱯᱮ ᱛᱩᱧ ᱠᱤᱱᱟ, ᱟᱞᱚᱯᱮ ᱛᱩᱧ ᱠᱤᱱᱟ᱾ ᱥᱟᱹᱜᱩᱱ ᱵᱮᱴᱟ, ᱚᱸᱰᱮ ᱠᱷᱚᱱ ᱫᱚ ᱟᱞᱚᱵᱤᱱ ᱫᱚᱱᱟ, ᱟᱞᱚᱵᱤᱱ ᱫᱚᱱᱟ᱾ ᱵᱟᱝᱟ ᱵᱟᱵᱟ, ᱵᱟᱝᱟ᱾ ᱟᱹᱞᱤᱧ ᱫᱚ ᱥᱩᱯᱟᱹᱲᱤ ᱥᱟᱶ ᱫᱚ ᱵᱟᱹᱞᱤᱧ ᱨᱩᱣᱟᱹᱲᱟ᱾ ᱟᱯᱮᱭᱟᱜ ᱚᱱᱟ ᱟᱹᱱ ᱟᱹᱨᱤ ᱥᱟᱶᱛᱟ ᱨᱮ ᱟᱹᱞᱤᱧᱟᱜ ᱫᱩᱞᱟᱹᱲ ᱫᱚ ᱛᱤᱥ ᱦᱚᱸ ᱵᱟᱯᱮ ᱥᱟᱹᱨᱤ ᱦᱚᱪᱚᱣᱟᱜᱼᱟ᱾ ᱟᱹᱞᱤᱧ ᱫᱚ ᱛᱤᱥ ᱦᱚᱸ ᱵᱟᱯᱮ ᱧᱟᱯᱟᱢ ᱦᱚᱪᱚ ᱞᱤᱧᱟ ᱵᱟᱵᱟ᱾ ᱵᱤᱴᱤ ᱥᱩᱯᱟᱹᱲᱤ, ᱨᱩᱣᱟᱹᱲ ᱦᱤᱡᱩᱜ ᱵᱤᱱ᱾ ᱵᱟᱝᱟ ᱵᱟ, ᱟᱨ ᱫᱚ ᱟᱹᱞᱤᱧ ᱵᱟᱹᱞᱤᱧ ᱨᱩᱣᱟᱹᱲᱟ᱾ ᱟᱯᱮ ᱡᱚᱛᱚ ᱦᱚᱲ ᱠᱚ ᱟᱸᱡᱚᱢ ᱠᱟᱜ ᱯᱮ, ᱟᱹᱞᱤᱧ ᱫᱚ ᱥᱮᱛᱟ ᱱᱟᱞᱟ ᱨᱮᱞᱤᱧ ᱫᱚᱱ ᱜᱩᱡᱩᱜᱼᱟ᱾ ᱵᱟᱝ ᱵᱤᱴᱤ, ᱵᱟᱝ, ᱵᱟᱝ, ᱨᱩᱣᱟᱹᱲ ᱦᱤᱡᱩᱜ ᱵᱤᱱ, ᱨᱩᱣᱟᱹᱲ ᱦᱤᱡᱩᱜ ᱵᱤᱱ᱾ ᱦᱮ ᱵᱮᱴᱟ, ᱥᱟᱹᱜᱩᱱ, ᱥᱟᱹᱜᱩᱱ, ᱚᱸᱰᱮ ᱠᱷᱚᱱ ᱫᱚ ᱟᱞᱚᱵᱤᱱ ᱫᱚᱱᱟ᱾ ᱵᱟᱝᱟ, ᱟᱞᱚᱵᱤᱱ ᱫᱚᱱᱟ᱾ ᱵᱟᱝᱟ ᱵᱟᱵᱟ, ᱵᱟᱝᱟ᱾ ᱟᱯᱮᱭᱟᱜ ᱢᱟᱹᱱ ᱟᱨ ᱤᱡᱽᱡᱚᱛ ᱜᱮ ᱢᱟᱨᱟᱝ ᱛᱟᱯᱮᱭᱟ᱾ ᱟᱞᱮ ᱞᱮᱠᱟᱱ ᱠᱚᱝᱠᱟ ᱠᱩᱝᱠᱤᱭᱟ ᱠᱚ ᱟᱯᱮᱭᱟᱜ ᱥᱚᱢᱟᱡᱽ ᱨᱮ ᱢᱟᱹᱱ ᱤᱡᱽᱡᱚᱛ ᱫᱚ ᱵᱟᱹᱱᱩᱜᱼᱟ ᱵᱟᱵᱟ᱾ ᱢᱟ ᱛᱚᱵᱮ ᱵᱟᱵᱟ, ᱵᱤᱫᱟᱹᱭ᱾ ᱢᱩᱪᱟᱹᱫ ᱡᱚᱦᱟᱨ ᱵᱟᱵᱟ᱾ ᱵᱤᱫᱟᱹᱭ ᱵᱟ, ᱢᱩᱪᱟᱹᱫ ᱡᱚᱦᱟᱨ᱾ ᱵᱤᱫᱟᱹᱭ᱾ ᱟᱹᱞᱤᱧ ᱫᱚ ᱵᱤᱫᱟᱹᱭ ᱠᱟᱹᱞᱤᱧ ᱯᱮ ᱵᱟ᱾ ᱵᱟᱝᱟ ᱥᱟᱹᱜᱩᱱ, ᱵᱟᱝᱟ᱾ ᱥᱩᱯᱟᱹᱲᱤ! ᱵᱮᱴᱟ ᱥᱟᱹᱜᱩᱱ! ᱵᱮᱴᱟ ᱥᱟᱹᱜᱩᱱ! ᱵᱮᱴᱟ ᱥᱟᱹᱜᱩᱱ! ᱵᱤᱴᱤ ᱥᱩᱯᱟᱹᱲᱤ! ᱱᱚᱣᱟ ᱫᱚ ᱪᱮᱫ ᱥᱩᱯᱟᱹᱲᱤ ᱵᱤᱴᱤ? ᱵᱮᱴᱟ, ᱟᱭᱳ ᱵᱟᱵᱟ ᱚᱲᱟᱜ ᱫᱩᱣᱟᱹᱨ ᱫᱮᱭᱟ ᱠᱟᱛᱮ ᱥᱩᱯᱟᱹᱲᱤᱭᱟᱜ ᱫᱩᱞᱟᱹᱲ ᱨᱮ ᱱᱩᱱᱟᱹᱜ ᱮᱢ ᱞᱚᱦᱟᱣ ᱟᱠᱟᱱᱟ ᱢᱮᱱᱛᱮ ᱵᱟᱲᱟᱭ ᱞᱮᱠᱷᱟᱱ ᱵᱟᱹᱧ ᱢᱟᱱᱟ ᱠᱮᱢᱟ ᱵᱮᱴᱟ᱾ ᱵᱤᱴᱤ, ᱵᱤᱴᱤ, ᱱᱚᱣᱟ ᱫᱚ ᱪᱮᱫ ᱮᱢ ᱪᱤᱠᱟᱹ ᱠᱮᱭᱟ ᱵᱤᱴᱤ? ᱥᱩᱯᱟᱹᱲᱤᱭᱟᱜ ᱫᱩᱞᱟᱹᱲ ᱱᱩᱱᱟᱹᱜ ᱥᱚᱨᱮᱥ ᱮᱢ ᱵᱩᱡᱷᱟᱹᱣ ᱟᱠᱟᱫᱟ ᱢᱮᱱᱛᱮ ᱞᱟᱦᱟᱛᱮᱧ ᱵᱟᱲᱟᱭ ᱞᱮᱠᱷᱟᱱ ᱵᱟᱹᱧ ᱵᱟᱨᱚᱱ ᱠᱮᱢᱟ ᱚᱱᱟ᱾ ᱜᱚᱲᱚᱢ ᱵᱩᱰᱷᱤ, ᱜᱚᱲᱚᱢ ᱵᱩᱰᱷᱤ, ᱵᱟᱝ, ᱵᱟᱝ, ᱟᱞᱚᱢ ᱨᱟᱜᱟ᱾ ᱵᱟᱹᱧ ᱨᱟᱜᱟ᱾ ᱪᱮᱫᱟᱜ ᱵᱟᱹᱧ ᱨᱟᱜᱟ? ᱤᱧ ᱥᱟᱫᱮᱨ ᱦᱚᱯᱚᱱᱮ ᱜᱚᱡ ᱮᱱ ᱛᱤᱧᱟ᱾ ᱟᱨ ᱤᱧ ᱵᱟᱹᱧ ᱨᱟᱜᱟ? ᱤᱧᱤᱧ ᱦᱚᱯᱚᱱ ᱮᱨᱟ, ᱟᱢᱤᱡ ᱦᱚᱯᱚᱱᱟᱜ ᱫᱩᱞᱟᱹᱲ ᱠᱷᱟᱹᱛᱤᱨ ᱮ ᱫᱚᱱ ᱜᱚᱡ ᱮᱱᱟ᱾ ᱟᱨ ᱤᱧᱤᱡ ᱦᱚᱯᱚᱱ ᱫᱚ ᱤᱧᱟᱜ ᱠᱟᱛᱷᱟ ᱵᱟᱝ ᱟᱸᱡᱚᱢ ᱠᱟᱛᱮ ᱟᱢᱨᱮᱱ ᱦᱚᱯᱚᱱ ᱮᱨᱟ ᱫᱩᱞᱟᱹᱲ ᱠᱷᱟᱹᱛᱤᱨ ᱮ ᱫᱚᱱ ᱜᱚᱡ ᱮᱱᱟ᱾ ᱜᱚᱡ ᱮᱱᱟ ᱠᱤᱱ᱾ ᱟᱢᱤᱡ ᱦᱚᱯᱚᱱᱟᱜ ᱫᱩᱞᱟᱹᱲ ᱠᱷᱟᱹᱛᱤᱨ ᱤᱧᱤᱡ ᱦᱚᱯᱚᱱ ᱮᱨᱟ ᱫᱚᱱ ᱜᱚᱡ ᱮᱱᱟ᱾ ᱧᱮᱞ ᱠᱤᱱ ᱢᱮ, ᱧᱮᱞ ᱠᱤᱱ ᱢᱮ, ᱧᱮᱞ ᱠᱤᱱ ᱢᱮ᱾ ᱴᱷᱤᱠ ᱟᱠᱟᱫᱟ ᱠᱤᱱ, ᱴᱷᱤᱠ ᱟᱠᱟᱫᱟ ᱠᱤᱱ᱾ ᱱᱩᱠᱤᱱᱟᱜ ᱫᱩᱞᱟᱹᱲ ᱠᱷᱟᱹᱛᱤᱨ ᱪᱮᱫᱟᱜ ᱥᱮᱫᱟᱭ ᱦᱟᱯᱲᱟᱢ ᱠᱚᱣᱟᱜ ᱟᱹᱱ ᱟᱹᱨᱤ ᱵᱚᱱ ᱦᱤᱲᱤᱧᱟ? ᱠᱷᱮᱨᱣᱟᱞ ᱠᱚᱣᱟᱜ ᱱᱟᱜᱟᱢ ᱛᱟᱞᱟᱨᱮ ᱟᱞᱟᱝ ᱫᱚ ᱢᱟᱹᱱ ᱞᱟᱝ ᱫᱚᱦᱚ ᱟᱠᱟᱫᱟ᱾ ᱠᱷᱮᱨᱣᱟᱞ ᱠᱚᱣᱟᱜ ᱢᱟᱹᱱ ᱞᱟᱝ ᱫᱚᱦᱚ ᱟᱠᱟᱫᱟ᱾ ᱦᱮᱸ, ᱵᱷᱩᱸᱰᱟᱹ ᱠᱤᱥᱠᱩ, ᱦᱮᱸ᱾ ᱟᱞᱟᱝ ᱫᱚ ᱟᱞᱟᱝᱟᱜ ᱥᱟᱶᱛᱟ ᱛᱟᱞᱟᱨᱮ ᱢᱟᱹᱱ ᱞᱟᱝ ᱫᱚᱦᱚ ᱟᱠᱟᱫᱟ᱾ ᱟᱯᱟᱱ ᱟᱹᱯᱤᱱ ᱜᱩᱥᱴᱤ ᱨᱮᱭᱟᱜ ᱢᱟᱹᱱ ᱞᱟᱝ ᱫᱚᱦᱚ ᱟᱠᱟᱫᱟ᱾ ᱪᱮᱫᱟᱜ ᱵᱟᱵᱤᱱ ᱵᱩᱡᱷᱟᱹᱣ ᱞᱮᱱᱟ? ᱪᱮᱫᱟᱜ ᱵᱟᱵᱤᱱ ᱫᱟᱭᱟ ᱞᱮᱱᱟ? ᱛᱚᱵᱮ ᱠᱷᱟᱱ ᱩᱱ ᱡᱚᱦᱚᱜ ᱵᱚᱦᱚᱜ ᱛᱩᱞ ᱠᱟᱛᱮ ᱠᱷᱮᱨᱣᱟᱞ ᱥᱟᱶᱛᱟ ᱨᱮᱱ ᱢᱟᱱᱣᱟ ᱠᱚ ᱠᱩᱞᱤ ᱠᱚᱣᱟ ᱞᱟᱝ, ᱟᱞᱮ ᱠᱤᱥᱠᱩ ᱢᱟᱱᱰᱤ ᱠᱚ ᱛᱟᱞᱟ ᱨᱮᱫᱚ ᱱᱚᱝᱠᱟᱱ ᱟᱹᱱ ᱟᱹᱨᱤ ᱫᱚ, ᱚᱱᱠᱟᱱ ᱟᱹᱱ ᱟᱹᱨᱤ ᱫᱚ ᱪᱮᱫᱟᱜ? ᱥᱟᱶᱛᱟ ᱨᱮᱱ ᱚᱠᱚᱭ ᱦᱚᱸ ᱵᱟᱠᱚ ᱢᱮᱱ ᱫᱟᱲᱮᱭᱟᱜᱼᱟ᱾ ᱪᱮᱫᱟᱜ ᱵᱟᱵᱤᱱ ᱵᱩᱡᱷᱟᱹᱣ ᱞᱮᱫ ᱠᱚᱣᱟ? ᱛᱚᱵᱮ ᱩᱱ ᱡᱚᱠᱷᱚᱱ ᱞᱟᱝ ᱠᱩᱞᱤ ᱠᱚᱣᱟ, ᱟᱞᱮ ᱠᱤᱥᱠᱩ ᱟᱨ ᱢᱟᱱᱰᱤ ᱛᱟᱞᱟᱨᱮ ᱱᱚᱝᱠᱟᱱ ᱟᱹᱱ ᱟᱹᱨᱤ ᱫᱚ ᱪᱮᱫᱟᱜ? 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 ᱱᱚᱝᱠᱟᱱ ᱟᱹᱱ ᱟᱹᱨᱤ ᱫᱚ ᱪᱮᱫᱟᱜ?